ᱢᱚᱱᱮ ᱟᱢ ᱨᱮ ᱥᱩᱨ ᱮᱱᱟ, ᱪᱟᱜ ᱪᱚ ᱩᱱᱟᱹᱜ ᱮᱢ ᱱᱟᱯᱟᱭ ᱜᱮᱭᱟ᱾ ᱢᱚᱱᱮ ᱟᱢ ᱨᱮ ᱵᱩᱞ ᱮᱱᱟ, ᱪᱟᱜ ᱪᱚ ᱩᱱᱟᱹᱜ ᱮᱢ ᱪᱚᱨᱚᱠ ᱜᱮᱭᱟ᱾ ᱢᱚᱱᱮ ᱟᱢ ᱨᱮ ᱥᱩᱨ ᱮᱱᱟ, ᱪᱟᱜ ᱪᱚ ᱩᱱᱟᱹᱜ ᱮᱢ ᱱᱟᱯᱟᱭ ᱜᱮᱭᱟ᱾ ᱢᱚᱱᱮ ᱟᱢ ᱨᱮ ᱵᱩᱞ ᱮᱱᱟ᱾ ᱤᱧ ᱞᱟᱹᱭᱟᱹᱧ ᱯᱮ, ᱡᱟᱦᱟᱸᱭ ᱠᱚ ᱡᱩᱫᱤ ᱦᱤᱡᱩᱜ ᱥᱟᱱᱟ ᱠᱚ ᱠᱷᱟᱱ, ᱛᱟᱦᱞᱮ ᱩᱱᱠᱩ ᱱᱚᱰᱮ ᱚᱠᱟ ᱞᱮᱠᱟ ᱥᱮᱱ ᱛᱮᱠᱚ ᱦᱤᱡᱩᱜᱼᱟ ᱟᱨ ᱪᱮᱫ ᱞᱮᱠᱟ ᱥᱮᱱ ᱛᱮ ᱟᱠᱚ ᱠᱚ ᱞᱟᱦᱟᱜᱼᱟ, ᱚᱱᱟ ᱠᱟᱹᱴᱤᱡ ᱱᱟᱥᱮ ᱢᱟᱪᱷᱟᱛᱮ ᱞᱟᱹᱭ ᱢᱮ᱾ ᱟᱹᱰᱤ ᱵᱮᱥ ᱠᱟᱛᱷᱟ᱾ ᱢᱟᱱᱮ ᱯᱟᱹᱦᱤᱞ ᱪᱮᱫ ᱞᱮᱠᱟ ᱯᱨᱚᱵᱞᱮᱢ ᱯᱷᱮᱥ ᱦᱩᱭᱩᱜ ᱛᱟᱦᱮᱸᱫ, ᱱᱤᱛᱚᱜ ᱫᱚ ᱚᱱᱟ ᱫᱚ ᱟᱹᱰᱤ ᱤᱡᱤ ᱠᱟᱱᱟ᱾ ᱠᱟᱨᱚᱱ ᱦᱩᱭᱩᱜ ᱠᱟᱱᱟ, ᱱᱤᱛᱚᱜ ᱫᱚ ᱯᱞᱟᱴᱯᱷᱚᱨᱢ ᱢᱮᱱᱟᱜ ᱛᱟᱵᱚᱱᱟ ᱤᱭᱩᱴᱤᱭᱩᱵᱽ᱾ ᱡᱟᱦᱟᱸᱭ ᱠᱚ ᱥᱮ ᱡᱟᱦᱟᱸᱭ ᱠᱚᱵᱚᱱ ᱥᱮᱬᱟᱭᱮᱫᱼᱟ ᱥᱮ ᱡᱟᱦᱟᱸᱭ ᱠᱚᱵᱚᱱ ᱥᱮᱨᱮᱧᱮᱫᱼᱟ, ᱱᱟᱥᱮ ᱯᱩᱭᱥᱟᱹ ᱠᱷᱚᱨᱪᱟ ᱠᱟᱛᱮ ᱥᱮᱨᱮᱧ ᱨᱮᱠᱚᱨᱰᱤᱝ ᱠᱟᱛᱮ ᱤᱭᱩᱴᱤᱭᱩᱵᱽ ᱨᱮ ᱰᱟᱞᱟᱣ ᱞᱮᱠᱷᱟᱱ ᱜᱮ ᱢᱚᱴᱟᱢᱩᱴᱤ ᱵᱷᱟᱹᱜᱤ ᱯᱞᱟᱴᱯᱷᱚᱨᱢ ᱠᱟᱱᱟ, ᱵᱷᱟᱹᱜᱤ ᱵᱷᱤᱭᱩ ᱦᱚᱸ ᱦᱤᱡᱩᱜ ᱠᱟᱱᱟ, ᱵᱷᱟᱹᱜᱤ ᱥᱟᱵᱥᱠᱨᱟᱭᱤᱵ ᱦᱚᱸ ᱦᱤᱡᱩᱜ ᱠᱟᱱᱟ᱾ ᱚᱱᱠᱟᱛᱮ ᱥᱮᱨᱮᱧ ᱞᱟᱭᱤᱱ ᱨᱮ ᱢᱟᱱᱮ ᱮᱛᱚᱦᱚᱵ ᱜᱟᱱᱚᱜ ᱠᱟᱱᱟ ᱟᱨ ᱞᱟᱦᱟ ᱦᱚᱸ ᱜᱟᱱᱚᱜ ᱠᱟᱱ ᱜᱮᱭᱟ᱾ ᱱᱚᱣᱟ ᱥᱟᱶᱛᱟ ᱥᱚᱢᱟᱡᱽ ᱨᱮ ᱧᱮᱞ ᱟᱠᱟᱱᱟ, ᱟᱹᱰᱤ ᱜᱟᱱ ᱜᱮ ᱟᱹᱰᱤ ᱨᱚᱠᱚᱢ ᱠᱚ ᱪᱮᱥᱴᱟᱭᱮᱫ ᱜᱮᱭᱟ ᱤᱱᱠᱟᱢ ᱞᱟᱹᱜᱤᱫ ᱛᱮ᱾ ᱛᱚ ᱟᱵᱚ ᱱᱚᱣᱟ ᱥᱮᱨᱮᱧ ᱫᱩᱨᱟᱹᱝ ᱞᱟᱦᱟ ᱞᱟᱭᱤᱱ ᱛᱮᱦᱚᱸ ᱡᱮ ᱤᱱᱠᱟᱢ ᱠᱟᱛᱮ ᱵᱷᱚᱵᱤᱥᱥᱚᱛ ᱜᱚᱲᱟᱣ ᱜᱟᱱᱚᱜᱼᱟ, ᱱᱚᱣᱟ ᱪᱮᱫ ᱞᱮᱠᱟ ᱥᱮᱫ ᱵᱤᱱ ᱞᱟᱹᱭ ᱥᱚᱫᱚᱨᱟ? ᱦᱮᱸ, ᱱᱤᱛᱚᱜ ᱫᱚ ᱜᱟᱱᱚᱜ ᱠᱟᱱ ᱜᱮᱭᱟ᱾ ᱩᱱᱫᱤᱱ ᱡᱮᱢᱚᱱ ᱵᱟᱝ, ᱢᱟᱱᱮ ᱚᱱᱟ ᱫᱚ ᱟᱹᱰᱤ ᱦᱟᱨᱠᱮᱛ ᱛᱟᱦᱮᱸ ᱠᱟᱱᱟ ᱡᱮ ᱥᱮᱨᱮᱧ ᱞᱟᱭᱤᱱ ᱨᱮ ᱦᱮᱡ ᱠᱟᱛᱮ ᱥᱮᱨᱮᱧ ᱠᱟᱛᱮ ᱯᱩᱭᱥᱟᱹ ᱤᱱᱠᱟᱢ, ᱚᱱᱟ ᱫᱚ ᱠᱷᱩᱵ ᱠᱷᱟᱱ ᱠᱷᱩᱵ ᱠᱚᱴᱷᱤᱱ ᱡᱤᱱᱤᱥ ᱛᱟᱦᱮᱸ ᱠᱟᱱᱟ᱾ ᱟᱨ ᱱᱤᱛᱚᱜ ᱡᱮᱦᱮᱛᱩ ᱤᱭᱩᱴᱤᱭᱩᱵᱽ ᱯᱞᱟᱴᱯᱷᱚᱨᱢ ᱞᱟᱹᱭ ᱠᱮᱜᱼᱟ ᱞᱤᱧ, ᱤᱭᱩᱴᱤᱭᱩᱵᱽ ᱯᱞᱟᱴᱯᱷᱚᱨᱢ ᱢᱮᱱᱟᱜ ᱛᱟᱵᱚᱱᱟ, ᱤᱭᱩᱴᱤᱭᱩᱵᱽ ᱨᱮ ᱟᱲᱟᱜ ᱞᱮᱠᱷᱟᱱ, ᱢᱟᱱᱮ ᱥᱮᱨᱮᱧ ᱡᱟᱦᱟᱸ ᱞᱮᱠᱟᱛᱮ ᱠᱚᱥᱴᱚ ᱠᱟᱛᱮ ᱱᱟᱥᱮ ᱨᱮᱠᱚᱨᱰᱤᱝ ᱠᱟᱛᱮ ᱥᱮᱨᱮᱧ ᱤᱭᱩᱴᱤᱭᱩᱵᱽ ᱨᱮ ᱟᱲᱟᱜ ᱞᱮᱠᱷᱟᱱ ᱥᱮᱨᱮᱧ ᱵᱷᱤᱭᱩ ᱦᱚᱸ ᱦᱤᱡᱩᱜ ᱠᱟᱱ ᱜᱮᱭᱟ ᱵᱷᱟᱹᱜᱤ, ᱟᱨ ᱦᱚᱲ ᱦᱚᱸᱠᱚ ᱧᱮᱞᱮᱫ ᱜᱮᱭᱟ᱾ ᱵᱷᱟᱹᱜᱤ ᱥᱮᱨᱮᱧ ᱫᱚ ᱵᱷᱟᱹᱜᱤ ᱠᱚ ᱧᱮᱞ ᱛᱟᱵᱚᱱ ᱜᱮᱭᱟ, ᱚᱱᱠᱟᱛᱮ ᱤᱭᱩᱴᱤᱭᱩᱵᱽ ᱦᱚᱸ ᱯᱩᱭᱥᱟᱹ ᱮᱢᱟᱵᱚᱱ ᱠᱟᱱ ᱜᱮᱭᱟ᱾ ᱟᱹᱰᱤ ᱟᱹᱰᱤ ᱥᱟᱨᱦᱟᱣ᱾ ᱡᱤᱣᱤ ᱛᱟᱦᱮᱱ ᱵᱷᱳᱨ, ᱡᱤᱣᱤ ᱵᱮᱜᱚᱨ ᱵᱟᱹᱱᱩᱜ ᱮᱠᱟᱞ ᱫᱟᱲᱮ ᱡᱳᱨ᱾ ᱮᱱᱦᱚᱸ ᱡᱤᱣᱤ ᱨᱮ ᱪᱮᱫᱟᱜ ᱥᱩᱠᱮ ᱯᱟᱸᱡᱟᱭᱟ? ᱡᱤᱣᱤ ᱱᱤᱛ ᱢᱮᱱᱟᱜᱼᱟ, ᱡᱤᱣᱤ ᱫᱷᱤᱱᱟᱹᱝ ᱵᱟᱹᱱᱩᱜᱼᱟ, ᱳ ᱡᱤᱣᱤ ᱪᱟᱞᱟᱜᱼᱟ᱾ ᱱᱚᱜᱼᱚᱭ ᱡᱮ ᱧᱮᱞᱚᱜ ᱠᱟᱱᱟ ᱟᱵᱚᱣᱟᱜ ᱚᱱᱟ ᱥᱚᱢᱟᱡᱽ ᱨᱮ, ᱡᱮ ᱟᱵᱚᱣᱟᱜ ᱥᱟᱶᱛᱟ ᱥᱚᱢᱟᱡᱽ ᱨᱮᱱᱟᱜ ᱮᱱᱮᱡ ᱥᱮᱨᱮᱧ ᱠᱚ ᱟᱫᱮᱫ ᱛᱮ ᱫᱤᱠᱩ ᱯᱩᱥᱤᱭᱟᱜ ᱮᱱᱮᱡ ᱥᱮᱨᱮᱧ ᱥᱮᱱ ᱡᱟᱹᱥᱛᱤ ᱠᱚ ᱞᱟᱦᱟᱜ ᱠᱟᱱ ᱛᱟᱵᱚᱣᱟ᱾ ᱟᱫᱚ ᱱᱚᱣᱟ ᱠᱚ ᱡᱟᱛᱮ ᱚᱱᱛᱮ ᱵᱟᱝ ᱞᱟᱦᱟ ᱠᱟᱛᱮ ᱥᱟᱶᱛᱟ ᱥᱚᱢᱟᱡᱽ ᱨᱮ ᱮᱱᱮᱡ ᱥᱮᱨᱮᱧ ᱨᱮᱜᱮ ᱟᱵᱚᱨᱮᱱ ᱜᱤᱫᱽᱨᱟᱹ ᱠᱚᱠᱚ ᱡᱟᱛᱮ ᱠᱚ ᱱᱚᱡᱚᱨ ᱢᱟ, ᱚᱱᱟ ᱠᱷᱟᱹᱛᱤᱨ ᱛᱮ ᱟᱹᱵᱤᱱ ᱟᱭᱳ ᱵᱟᱵᱟ ᱠᱚᱴᱷᱮᱱ ᱪᱮᱫ ᱢᱤᱫᱴᱮᱱ ᱢᱮᱥᱮᱡᱽ ᱵᱤᱱ ᱮᱢᱟ? ᱛᱚ ᱱᱚᱣᱟ ᱜᱮᱞᱤᱧ ᱢᱮᱱᱟ, ᱟᱭᱳ ᱵᱟᱵᱟ ᱠᱚᱴᱷᱮᱱ ᱱᱚᱣᱟ ᱜᱮ ᱱᱚᱣᱟ ᱞᱤᱧ ᱱᱮᱦᱚᱨᱚᱜᱼᱟ, ᱟᱵᱚᱣᱟᱜ ᱮᱱᱮᱡ ᱥᱮᱨᱮᱧ ᱵᱟᱧᱪᱟᱣ ᱫᱚ ᱮᱠᱟᱞ ᱜᱮ ᱟᱹᱰᱤ ᱞᱟᱹᱠᱛᱤ ᱠᱟᱱ ᱛᱟᱵᱚᱱᱟ᱾ ᱟᱨ ᱡᱩᱫᱤ ᱜᱤᱫᱽᱨᱟᱹ ᱥᱮᱨᱮᱧ ᱵᱚᱱ ᱪᱮᱫ ᱦᱚᱪᱚ ᱠᱚᱣᱟ ᱥᱮ ᱞᱟᱭᱤᱱ ᱨᱮᱵᱚᱱ ᱟᱹᱜᱩ ᱠᱚᱣᱟ, ᱚᱱᱟ ᱞᱟᱹᱜᱤᱫ ᱛᱮᱠᱷᱟᱱ ᱫᱚ ᱥᱠᱩᱞ ᱢᱮᱱᱟᱜ ᱛᱟᱵᱚᱱᱟ, ᱥᱮᱨᱮᱧ ᱥᱮᱬᱟ ᱨᱮᱱᱟᱜ ᱡᱟᱭᱜᱟ ᱦᱚᱸ ᱢᱮᱱᱟᱜ ᱛᱟᱵᱚᱱᱟ, ᱚᱸᱰᱮ ᱜᱤᱫᱽᱨᱟᱹ ᱵᱚᱱ ᱪᱮᱫ ᱠᱚᱢᱟ᱾ ᱟᱨ ᱨᱩ, ᱳᱭ ᱡᱟᱦᱟᱸ ᱡᱩᱫᱤ ᱨᱩ ᱠᱚᱵᱚᱱ ᱪᱮᱫ ᱟᱠᱚᱣᱟ, ᱛᱟᱦᱚᱞᱮ ᱠᱷᱟᱱ ᱟᱵᱚᱣᱟᱜ ᱛᱩᱢᱫᱟᱜ ᱴᱟᱢᱟᱠ ᱢᱮᱱᱟᱜᱼᱟ, ᱛᱩᱢᱫᱟᱜ ᱴᱟᱢᱟᱠ ᱠᱚᱵᱚᱱ ᱥᱮᱬᱟ ᱟᱠᱚᱣᱟ᱾ ᱟᱨ ᱱᱤᱛᱚᱜ ᱡᱮᱢᱚᱱ ᱡᱟᱦᱟᱱᱟᱜ ᱚᱱᱩᱥᱴᱷᱟᱱ ᱠᱚᱨᱮ ᱵᱚᱠᱥ ᱠᱚ ᱪᱟᱹᱞᱩ ᱠᱟᱛᱮ ᱢᱟᱱᱮ ᱚᱸᱰᱮ ᱠᱚ ᱮᱱᱮᱡᱮᱫ ᱛᱟᱵᱚᱱᱟ᱾ ᱟᱨ ᱛᱩᱢᱫᱟᱜ ᱴᱟᱢᱟᱠ ᱫᱚ ᱴᱳᱴᱟᱞ ᱜᱮ ᱦᱤᱲᱤᱧᱚᱜ ᱠᱟᱱ ᱛᱟᱵᱚᱱᱟ, ᱟᱵᱚᱣᱟᱜ ᱴᱨᱟᱰᱤᱥᱚᱱᱟᱞ ᱦᱚᱸ ᱴᱳᱴᱟᱞ ᱦᱤᱲᱤᱧᱚᱜ ᱠᱟᱱ ᱛᱟᱵᱚᱱᱟ᱾ ᱛᱚ ᱚᱱᱟ ᱠᱚ ᱟᱞᱚ ᱦᱩᱭᱩᱜ ᱛᱟᱵᱚᱱ ᱢᱟ᱾ ᱟᱨ ᱚᱱᱟ ᱠᱚ ᱢᱟᱱᱮ ᱪᱮᱫ ᱢᱟᱭᱤᱠ ᱠᱚ ᱵᱟᱡᱟᱣ ᱠᱟᱛᱮ ᱟᱞᱚ ᱵᱚᱱ ᱮᱱᱮᱡ ᱢᱟ᱾ ᱜᱤᱫᱽᱨᱟᱹ ᱠᱚ ᱨᱩ ᱚᱨᱚᱝ ᱵᱚᱱ ᱪᱮᱫ ᱟᱠᱚᱣᱟ, ᱪᱮᱫ ᱠᱟᱛᱮ ᱵᱚᱱ ᱛᱩᱢᱫᱟᱜ ᱴᱟᱢᱟᱠ ᱠᱚᱵᱚᱱ ᱥᱟᱵ ᱟᱠᱚᱣᱟ, ᱚᱱᱟ ᱠᱚ ᱵᱟᱧᱪᱟᱣ ᱫᱚᱦᱚ ᱫᱚᱨᱠᱟᱨ ᱠᱟᱱᱟ᱾ ᱟᱨ ᱱᱤᱛᱚᱜ ᱢᱟ ᱮᱠᱟᱰᱮᱢᱤ ᱠᱚᱦᱚᱸ ᱵᱮᱱᱟᱣ ᱟᱠᱟᱱ ᱛᱟᱵᱚᱱᱟ ᱥᱠᱩᱞ ᱠᱚᱨᱮ, ᱚᱸᱰᱮ ᱦᱚᱸ ᱨᱩ ᱚᱨᱚᱝ ᱥᱮ ᱥᱮᱨᱮᱧ ᱠᱚᱦᱚᱸ ᱪᱮᱫ ᱜᱟᱱᱚᱜ ᱠᱟᱱᱟ᱾ ᱚᱱᱠᱟᱱᱟᱜ ᱠᱚ ᱥᱚᱢᱟᱡᱽ ᱛᱟᱞᱟᱨᱮ ᱢᱟᱱᱮ ᱵᱟᱧᱪᱟᱣ ᱵᱚᱱ ᱫᱚᱦᱚᱭᱟ, ᱨᱤᱠᱟᱹᱭᱟᱵᱚᱱ᱾ ᱟᱨ ᱱᱚᱜᱼᱚᱭ ᱡᱮᱢᱚᱱ ᱢᱟᱱᱮ ᱪᱷᱟᱹᱯᱨᱤ ᱜᱤᱫᱽᱨᱟᱹ ᱠᱚ ᱪᱷᱟᱹᱯᱨᱤ ᱪᱷᱟᱯᱨᱟᱜ ᱠᱟᱱ ᱛᱟᱵᱚᱱᱟ, ᱚᱱᱟ ᱠᱚ ᱥᱮᱫ ᱵᱚᱱ ᱠᱷᱮᱭᱟᱞᱟᱜ ᱢᱟ ᱱᱟᱥᱮ, ᱚᱱᱛᱮ ᱦᱚᱸ ᱟᱞᱚ ᱵᱚᱱ ᱪᱟᱞᱟᱜ ᱢᱟ᱾ ᱡᱟᱛᱮ ᱛᱩᱢᱫᱟᱜ ᱴᱟᱢᱟᱠ ᱟᱛᱮ ᱮᱱᱮᱡ ᱥᱮᱨᱮᱧ ᱡᱟᱦᱟᱱᱟᱜ ᱵᱤᱦᱟ ᱵᱟᱯᱞᱟ ᱵᱷᱟᱸᱰᱟᱱ ᱠᱚᱨᱮ ᱦᱩᱭᱩᱜ ᱢᱟ, ᱵᱚᱠᱥ ᱠᱚ ᱢᱟᱱᱮ ᱵᱚᱱ ᱫᱮᱭᱟᱭ ᱢᱟ, ᱛᱤᱱᱟᱹᱜ ᱜᱟᱱ ᱮᱛᱚᱢ ᱜᱟᱱᱚᱜᱼᱟ ᱩᱱᱟᱹᱜ ᱜᱮ ᱟᱹᱰᱤ ᱵᱷᱟᱹᱜᱤᱜᱼᱟ᱾ ᱚᱱᱟᱜᱮ ᱟᱹᱞᱤᱧ ᱫᱚ ᱟᱭᱳ ᱵᱟᱵᱟ ᱠᱚᱴᱷᱮᱱ ᱢᱮᱥᱮᱡᱽ ᱞᱤᱧ, ᱟᱹᱞᱤᱧ ᱯᱟᱦᱴᱟ ᱠᱷᱚᱱᱟᱜ ᱫᱚ ᱱᱮᱦᱚᱨ ᱞᱤᱧ ᱫᱚᱦᱚᱭᱮᱫᱟ᱾ ᱟᱹᱰᱤ ᱟᱹᱰᱤ ᱫᱟᱢᱟᱱ ᱠᱟᱛᱷᱟ ᱵᱤᱱ ᱞᱟᱹᱭ ᱠᱮᱜᱼᱟ ᱜᱚᱢᱠᱮ᱾ ᱛᱚ ᱥᱟᱹᱨᱤᱜᱮ ᱧᱮᱞᱚᱜ ᱠᱟᱱᱟ ᱡᱮ ᱱᱚᱣᱟ ᱥᱚᱢᱟᱡᱽ ᱨᱮᱫᱚ ᱟᱹᱰᱤᱜᱟᱱ ᱜᱮ ᱵᱟᱹᱭ ᱵᱟᱹᱭᱛᱮ ᱮᱴᱟᱜ ᱥᱮᱱ ᱜᱮ ᱪᱟᱞᱟᱜ ᱠᱟᱱᱟ᱾ ᱟᱫᱚ ᱱᱚᱝᱠᱟᱱᱟᱜ ᱠᱟᱛᱷᱟ ᱠᱚᱜᱮ ᱡᱩᱫᱤ ᱟᱵᱚ ᱟᱭᱳ ᱵᱟᱵᱟ ᱠᱚᱵᱚ ᱢᱟᱱᱟᱣ ᱵᱟᱛᱟᱣᱟ, ᱛᱟᱦᱚᱞᱮ ᱠᱷᱟᱱ ᱫᱚ ᱦᱚᱭᱛᱳ ᱦᱟᱯᱮᱱ ᱫᱤᱱ ᱨᱮ ᱟᱵᱚᱣᱟᱜ ᱥᱚᱢᱟᱡᱽ ᱨᱮᱱᱟᱜ ᱡᱟᱦᱟᱸ ᱮᱱᱮᱡ ᱥᱮᱨᱮᱧ ᱞᱟᱭᱼᱞᱟᱠᱪᱟᱨ, ᱱᱚᱣᱟ ᱠᱚᱫᱚ ᱵᱟᱧᱪᱟᱣ ᱵᱚ ᱟᱨ ᱡᱤᱭᱟᱹᱲ ᱵᱚ ᱫᱚᱦᱚ ᱫᱟᱲᱮᱭᱟᱜᱼᱟ᱾ ᱟᱹᱰᱤᱜᱟᱱ ᱜᱮ, ᱟᱹᱰᱤᱜᱟᱱ᱾ ᱟᱹᱰᱤᱜᱟᱱ ᱜᱮ᱾ ᱛᱩᱨᱟᱹᱱ ᱞᱟᱭᱤᱱ ᱨᱮ ᱛᱤᱱᱟᱹᱜ ᱜᱟᱱ ᱱᱚᱝᱠᱟ ᱜᱟᱭᱟᱱ ᱠᱚ ᱟᱨ ᱱᱚᱝᱠᱟ ᱥᱮᱨᱮᱧ ᱠᱚᱵᱤᱱ ᱠᱚᱨᱟᱣ ᱟᱠᱟᱫᱟ? ᱞᱟᱹᱭ ᱟᱵᱮᱱᱟ, 600-700ᱴᱤ ᱫᱚ ᱦᱩᱭᱩᱜ ᱜᱮᱭᱟ᱾ ᱥᱮᱨᱮᱧ ᱫᱚ 600-700ᱴᱤ ᱦᱩᱭᱩᱜ ᱜᱮᱭᱟ᱾ ᱟᱨ ᱜᱟᱭᱟᱱ ᱫᱚ ᱯᱩᱱᱭᱟ ᱜᱟᱱ ᱦᱩᱭᱩᱜᱼᱟ ᱡᱟᱹᱱᱤᱡ᱾ ᱦᱳᱭ, ᱯᱩᱱᱭᱟ᱾ ᱯᱩᱭᱞᱩ ᱡᱟᱦᱟᱸ ᱜᱟᱭᱟᱱ ᱤᱧ ᱵᱮᱱᱟᱣ ᱞᱮᱜᱼᱟ, ᱩᱱ ᱫᱚ ᱟᱹᱰᱤ ᱦᱩᱰᱤᱧ ᱠᱷᱚᱱᱟᱜ ᱜᱮᱞᱤᱧ ᱚᱞ ᱛᱟᱦᱮᱸᱫ᱾ ᱩᱱ ᱫᱚ ᱡᱟᱹᱱᱤᱡ ᱠᱷᱟᱱ 8 ᱨᱮᱞᱤᱧ ᱯᱟᱲᱦᱟᱜ ᱠᱟᱱᱟ᱾ ᱩᱱ ᱥᱚᱢᱚᱭ ᱞᱤᱧ ᱚᱞ ᱞᱟᱜᱼᱟ ᱢᱤᱫᱴᱟᱝ ᱜᱟᱭᱟᱱ, ᱚᱱᱮ ᱱᱟᱴᱚᱠ, ᱦᱩᱰᱤᱧ ᱱᱟᱴᱚᱠ ᱡᱟᱦᱟᱸ ᱠᱚ ᱢᱮᱛᱟᱜᱼᱟ, ᱦᱩᱰᱤᱧ ᱜᱟᱭᱟᱱ, ᱚᱱᱟ ᱫᱚ ᱦᱩᱭᱩᱜ ᱠᱟᱱᱟ ᱱᱤᱫᱷᱟᱹᱱ ᱜᱮᱭᱟ ᱥᱟᱶᱛᱟ᱾ ᱤᱱᱟᱹ ᱯᱚᱨ ᱞᱤᱧ ᱚᱞ ᱞᱮᱜᱼᱟ, ᱚᱱᱟ ᱦᱚᱸ ᱦᱩᱰᱤᱧ ᱜᱟᱭᱟᱱ ᱜᱮ, ᱟᱢᱜᱮ ᱛᱚᱵᱮ ᱤᱧᱤᱡ ᱫᱚ᱾ ᱟᱨ ᱢᱤᱫᱴᱟᱝ ᱥᱤᱝᱨᱟᱹᱭᱫᱟ ᱴᱷᱮᱱ ᱦᱮᱡ ᱠᱟᱛᱮ ᱨᱟᱡᱽᱫᱷᱟᱱᱤ ᱚᱯᱮᱨᱟ ᱨᱮ ᱢᱤᱫᱴᱟᱝ ᱥᱮᱬᱟ ᱜᱟᱭᱟᱱ ᱚᱞ ᱦᱩᱭ ᱞᱮᱱᱟ, ᱚᱱᱟ ᱫᱚ ᱦᱩᱭᱩᱜ ᱠᱟᱱᱟ ᱨᱟᱹᱜᱤᱧ ᱢᱮ ᱡᱤᱭᱟᱹᱲᱤ ᱟᱹᱲᱤᱥᱟᱹᱧ ᱢᱮ, ᱫᱟᱲᱮᱭᱟᱜ ᱠᱷᱟᱱ ᱢᱤᱫ ᱡᱮᱠᱷᱟ ᱫᱚ ᱤᱠᱟᱹ ᱠᱟᱹᱧ ᱢᱮ᱾ ᱟᱨ ᱤᱱᱟᱹ ᱯᱚᱨᱮ ᱫᱚ ᱚᱞ ᱦᱩᱭᱩᱜ ᱠᱟᱱ ᱜᱮᱭᱟ ᱱᱤᱛᱚᱜ ᱦᱚᱸ, ᱟᱹᱣᱨᱤ ᱠᱚᱢᱯᱞᱤᱴᱚᱜᱼᱟ, ᱡᱩᱫᱤ ᱦᱟᱸᱜ ᱟᱹᱣᱨᱤ ᱧᱩᱛᱩᱢᱚᱜᱼᱟ᱾ ᱟᱨ ᱱᱤᱛᱚᱜ ᱢᱤᱫᱴᱟᱝ ᱤᱭᱩᱴᱤᱭᱩᱵᱽ ᱨᱮ ᱟᱲᱟᱜ ᱦᱩᱭᱱᱟ ᱦᱩᱫᱤᱥ, ᱚᱱᱟ ᱦᱚᱸ ᱟᱹᱞᱤᱧᱟᱜ ᱚᱞ ᱠᱟᱱ ᱜᱮᱭᱟ᱾ ᱜᱟᱭᱟᱱ ᱠᱚᱫᱚ ᱱᱤᱭᱟᱹ ᱠᱚᱜᱮᱞᱤᱧ ᱚᱞ ᱵᱟᱲᱟ ᱦᱟᱛᱟᱲ ᱠᱟᱜ ᱜᱮᱭᱟ ᱱᱤᱛᱚᱜ ᱫᱚ᱾ ᱟᱹᱰᱤ ᱥᱟᱨᱦᱟᱣ᱾ ᱛᱚ ᱱᱚᱣᱟ ᱢᱩᱫᱽᱨᱮ ᱟᱹᱵᱤᱱᱟᱜ ᱯᱷᱮᱵᱟᱨᱮᱴ ᱫᱚ ᱚᱠᱟ ᱠᱟᱱᱟ? ᱜᱟᱭᱟᱱ ᱫᱚ ᱦᱩᱭᱩᱜ ᱠᱟᱱᱟ ᱨᱟᱹᱜᱤᱧ ᱢᱮ ᱡᱤᱭᱟᱹᱲᱤ ᱟᱹᱲᱤᱥᱟᱹᱧ ᱢᱮ, ᱫᱟᱲᱮᱭᱟᱜ ᱠᱷᱟᱱᱮᱢ ᱢᱤᱫ ᱡᱮᱠᱷᱟ ᱫᱚ ᱤᱠᱟᱹ ᱠᱟᱹᱧ ᱢᱮ᱾ ᱟᱨ ᱱᱚᱣᱟ ᱫᱚ ᱟᱹᱰᱤ, ᱱᱚᱣᱟ ᱜᱟᱭᱟᱱ ᱚᱞ ᱨᱮᱭᱟᱜ ᱫᱚ ᱥᱴᱳᱨᱤ ᱢᱮᱱᱟᱜᱼᱟ, 20 ᱫᱤᱱ ᱛᱮ ᱚᱞ ᱦᱩᱭ ᱠᱟᱱᱟ᱾ ᱦᱮᱸ, ᱱᱚᱣᱟ ᱫᱚ ᱢᱟᱱᱮ ᱟᱹᱞᱤᱧ ᱴᱷᱮᱱ ᱫᱚ ᱠᱷᱩᱵ ᱜᱮ ᱴᱟᱯᱷ ᱵᱮᱯᱟᱨ ᱛᱟᱦᱮᱸ ᱠᱟᱱᱟ᱾ ᱟᱨ ᱥᱮᱨᱮᱧ ᱫᱚ ᱟᱹᱞᱤᱧᱟᱜ ᱯᱷᱮᱵᱟᱨᱮᱴ ᱥᱮᱨᱮᱧ ᱫᱚ ᱦᱩᱭᱩᱜ ᱠᱟᱱᱟ ᱵᱟᱨᱭᱟ, ᱵᱟᱦᱟ ᱫᱟᱨᱮᱧ ᱨᱚᱦᱚᱭ ᱞᱮᱫᱼᱟ ᱫᱩᱞᱟᱹᱲ ᱵᱟᱜᱟᱱ ᱨᱮ, ᱯᱩᱭᱞᱩ ᱥᱮᱨᱮᱧ ᱛᱟᱹᱞᱤᱧ ᱢᱟᱱᱮ, ᱦᱳᱭ, ᱱᱚᱣᱟ ᱥᱮᱨᱮᱧ ᱞᱟᱭᱤᱱ ᱨᱮᱫᱚ ᱦᱟᱸᱜ ᱯᱩᱭᱞᱩ ᱥᱮᱨᱮᱧ ᱚᱱᱟ ᱜᱮ ᱦᱟᱸᱜ ᱯᱟᱵᱽᱞᱤᱥ ᱟᱠᱟᱱ ᱛᱟᱹᱞᱤᱧᱟ᱾ ᱟᱨ ᱢᱤᱫᱴᱟᱝ ᱦᱩᱭᱩᱜ ᱠᱟᱱᱟ ᱡᱤᱣᱤ ᱱᱤᱛ ᱢᱮᱱᱟᱜ ᱡᱤᱣᱤ ᱫᱷᱤᱱᱟᱹᱝ ᱵᱟᱹᱱᱩᱜ᱾ ᱟᱹᱰᱤ ᱱᱟᱯᱟᱭ᱾ ᱚᱱᱟ ᱩᱱᱟᱹᱜ ᱥᱮᱫᱟᱭ ᱨᱮᱵᱤᱱ ᱥᱮᱨᱮᱧ ᱟᱠᱟᱫᱼᱟ, ᱛᱚ ᱛᱮᱦᱮᱧ ᱫᱷᱟᱹᱵᱤᱡ ᱱᱚᱣᱟ ᱩᱭᱦᱟᱹᱨ ᱢᱮᱱᱟᱜ ᱛᱟᱵᱤᱱᱟ, ᱱᱚᱣᱟ ᱫᱚ ᱟᱹᱰᱤ ᱢᱚᱡᱽ ᱟᱨ ᱟᱹᱰᱤ ᱨᱟᱹᱥᱠᱟᱹ ᱵᱩᱡᱷᱟᱹᱣ ᱮᱱᱟ᱾ ᱟᱲᱟᱝ ᱪᱤᱠᱟᱹᱛᱤᱧ ᱦᱤᱲᱤᱧᱟ, ᱪᱤᱠᱟᱹᱛᱤᱧ ᱦᱤᱲᱤᱧᱟ᱾ ᱪᱷᱟᱯᱟ ᱟᱠᱟᱱ ᱡᱤᱣᱤ ᱨᱮ ᱢᱚᱦᱚᱨ ᱪᱤᱠᱟᱹᱛᱤᱧ ᱢᱮᱴᱟᱣᱟ, ᱪᱤᱠᱟᱹᱛᱤᱧ ᱢᱮᱴᱟᱣᱟ᱾ ᱦᱤᱡᱩᱜ ᱞᱟᱹᱜᱤᱫ ᱛᱮ ᱛᱤᱱᱟᱹᱜ ᱨᱚᱠᱚᱢᱟᱜ ᱚᱱᱠᱟ ᱮᱴᱠᱮᱴᱚᱬᱮ ᱥᱟᱢᱟᱝᱚᱜᱼᱟ, ᱚᱱᱟ ᱟᱹᱵᱤᱱᱟᱜ ᱢᱚᱱᱮ ᱥᱮᱱ ᱛᱮ ᱪᱮᱫ ᱞᱮᱠᱟ ᱟᱹᱭᱠᱟᱹᱣ ᱠᱟᱱᱟ? ᱟᱹᱰᱤ ᱤᱡᱤ ᱠᱟᱱᱟ ᱱᱤᱛᱚᱜ ᱫᱚ, ᱩᱱᱟᱹᱜ ᱥᱚᱢᱚᱥᱥᱟ ᱥᱮ ᱯᱨᱚᱵᱞᱮᱢ ᱵᱟᱝ ᱦᱩᱭᱩᱜ ᱠᱟᱱᱟ᱾ ᱩᱱ ᱯᱟᱹᱦᱤᱞ ᱫᱚ ᱮᱱᱮᱡ ᱥᱮᱨᱮᱧ ᱞᱟᱭᱤᱱ ᱨᱮᱫᱚ ᱦᱤᱡᱩᱜ ᱞᱟᱹᱜᱤᱫ ᱛᱮ ᱟᱹᱰᱤᱜᱟᱱ ᱯᱨᱚᱵᱞᱮᱢ ᱯᱷᱮᱥ ᱦᱩᱭᱩᱜ ᱠᱟᱱ ᱛᱟᱦᱮᱸᱫ᱾ ᱠᱟᱨᱚᱱ ᱮᱱᱮᱡ ᱥᱮᱨᱮᱧ ᱢᱟ ᱟᱭᱳ ᱵᱟᱵᱟ ᱵᱟᱠᱚ ᱥᱟᱯᱳᱨᱴ ᱜᱮ ᱛᱟᱦᱮᱸᱫ, ᱚᱱᱟ ᱢᱤᱫᱴᱮᱱ ᱠᱟᱨᱚᱱ ᱠᱟᱱᱟ᱾ ᱟᱨ ᱱᱚᱣᱟ ᱫᱚᱠᱚ ᱞᱟᱹᱭ ᱛᱟᱦᱮᱸᱫ ᱥᱚᱵ ᱥᱚᱢᱚᱭ, "ᱮ ᱵᱟᱹᱵᱩ, ᱮᱱᱮᱡ ᱥᱮᱨᱮᱧ ᱛᱮ ᱠᱤ ᱟᱹᱥᱩᱞ ᱜᱟᱱᱚᱜᱼᱟ?" ᱱᱚᱣᱟ ᱠᱚ ᱥᱚᱵ ᱥᱚᱢᱚᱭ ᱠᱚ ᱞᱟᱹᱭ ᱛᱟᱦᱮᱸᱫ᱾ ᱟᱫᱚ ᱚᱱᱟ ᱠᱚ ᱮᱲᱮ ᱠᱟᱛᱮ, ᱛᱟᱞᱚᱢ ᱯᱟᱨᱚᱢ ᱠᱟᱛᱮ ᱢᱚᱴᱟᱢᱩᱴᱤ ᱱᱚᱣᱟ ᱡᱟᱭᱜᱟ ᱨᱮ ᱦᱮᱡ ᱦᱩᱭ ᱠᱟᱱᱟ᱾ ᱟᱨ ᱱᱤᱛᱚᱜ ᱡᱟᱦᱟᱸ ᱧᱮᱞᱚᱜ ᱠᱟᱱᱟ, ᱚᱱᱟ ᱫᱚ ᱟᱹᱰᱤᱜᱟᱱ ᱜᱤᱫᱽᱨᱟᱹ ᱜᱮ ᱮᱱᱮᱡ ᱥᱮᱨᱮᱧ ᱨᱮ ᱱᱤᱛᱚᱜ ᱧᱮᱞᱚᱜ ᱠᱟᱱᱟ, ᱟᱭᱳ ᱵᱟᱵᱟ ᱠᱚᱦᱚᱸ ᱟᱹᱰᱤᱜᱟᱱ ᱜᱤᱫᱽᱨᱟᱹ ᱮᱱᱮᱡ ᱥᱮᱨᱮᱧ ᱞᱟᱭᱤᱱ ᱨᱮᱠᱚ ᱟᱹᱜᱩᱭᱮᱫ ᱠᱚᱣᱟ, ᱥᱮᱨᱮᱧ ᱦᱚᱸᱠᱚ ᱪᱮᱫ ᱟᱠᱚ ᱠᱟᱱ ᱜᱮᱭᱟ᱾ ᱟᱨ ᱤᱭᱩᱴᱤᱭᱩᱵᱽ ᱨᱮ ᱨᱮᱠᱚᱨᱰᱤᱝ ᱠᱟᱛᱮ ᱦᱚᱸᱠᱚ, ᱢᱟᱱᱮ, ᱟᱲᱟᱜᱮᱫ ᱜᱮᱭᱟ᱾ ᱟᱨ ᱱᱤᱛᱚᱜ ᱤᱭᱩᱴᱤᱭᱩᱵᱽ ᱯᱞᱟᱴᱯᱷᱚᱨᱢ ᱮᱢᱚᱱ ᱢᱤᱫᱴᱟᱝ ᱡᱤᱱᱤᱥ ᱠᱟᱱᱟ, ᱢᱟᱱᱮ, ᱩᱱᱫᱤᱱ ᱡᱟᱦᱟᱸ ᱯᱨᱚᱵᱞᱮᱢ ᱯᱷᱮᱥ ᱦᱩᱭ ᱠᱟᱱᱟ, ᱱᱤᱛᱚᱜ ᱫᱚ ᱚᱱᱟ ᱠᱚᱫᱚ ᱟᱹᱰᱤ ᱤᱡᱤ ᱠᱟᱱᱟ᱾ ᱛᱚ ᱱᱤᱛᱚᱜ ᱤᱭᱩᱴᱤᱭᱩᱵᱽ ᱨᱮ ᱥᱮᱨᱮᱧ ᱵᱮᱱᱟᱣ ᱠᱟᱛᱮ ᱟᱲᱟᱜ ᱞᱮᱠᱷᱟᱱ ᱥᱮᱨᱮᱧ ᱠᱚ ᱧᱮᱞᱮᱜᱼᱟ, ᱵᱷᱤᱭᱩᱭᱮᱫᱼᱟ ᱠᱚ, ᱚᱱᱟ ᱞᱮᱠᱟᱛᱮ ᱤᱱᱠᱟᱢ ᱦᱚᱸᱠᱚ ᱤᱱᱠᱟᱢᱮᱜᱼᱟ, ᱯᱨᱳᱜᱨᱟᱢ ᱦᱚᱸᱠᱚ ᱧᱟᱢᱮᱜᱼᱟ, ᱯᱷᱟᱱᱥᱮᱱ ᱦᱚᱸᱠᱚ ᱯᱷᱟᱱᱥᱮᱱᱮᱜᱼᱟ᱾ ᱩᱱᱫᱤᱱ ᱦᱤᱥᱟᱹᱵ ᱛᱮᱫᱚ ᱱᱤᱛᱚᱜ ᱫᱚ ᱚᱱᱟ ᱥᱚᱢᱚᱥᱥᱟ ᱠᱚᱫᱚ ᱵᱟᱹᱱᱩᱜ ᱟᱹᱱᱤᱡ᱾ ᱟᱨ ᱱᱚᱜᱼᱚᱭ ᱡᱮ ᱜᱤᱫᱽᱨᱟᱹ ᱠᱚ ᱱᱤᱛᱚᱜ ᱤᱭᱩᱴᱤᱭᱩᱵᱽ ᱠᱚᱨᱮ ᱠᱚ ᱥᱮᱨᱮᱧ ᱠᱟᱱᱟ, ᱟᱨ ᱥᱮᱨᱮᱧ ᱠᱚᱠᱚ ᱪᱮᱫ ᱟᱠᱚ ᱠᱟᱱᱟ, ᱚᱱᱟ ᱠᱚ, ᱢᱟᱱᱮ, ᱚᱱᱟ ᱠᱚ ᱧᱮᱞᱛᱮ ᱟᱯᱱᱟᱨ ᱦᱚᱸ ᱟᱹᱰᱤ ᱠᱩᱥᱤ ᱵᱩᱡᱷᱟᱹᱜ ᱠᱟᱱᱟ, ᱵᱮᱥ ᱵᱩᱡᱷᱟᱹᱜ ᱠᱟᱱᱟ᱾ ᱢᱟᱱᱮ, ᱩᱱᱫᱤᱱ ᱟᱨ ᱱᱤᱛᱚᱜ ᱟᱹᱰᱤ ᱟᱠᱟᱥ ᱯᱟᱛᱟᱞ ᱛᱚᱯᱷᱟᱛ ᱜᱮᱭᱟ᱾ ᱟᱹᱰᱤ ᱟᱹᱰᱤ ᱥᱟᱨᱦᱟᱣ᱾ ᱛᱚ ᱜᱚᱢᱠᱮ, ᱱᱚᱜᱼᱚᱭ ᱟᱹᱵᱤᱱ ᱥᱟᱞᱟᱜ ᱱᱩᱱ ᱜᱷᱟᱹᱲᱤᱡ ᱫᱷᱚᱨᱮ ᱟᱞᱳᱪᱚᱱᱟ ᱥᱮ ᱜᱟᱯᱟᱞᱢᱟᱨᱟᱣ ᱦᱩᱭᱩᱜ ᱠᱟᱱᱟ, ᱟᱹᱰᱤ ᱢᱚᱡᱽ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱫᱚ ᱨᱚᱲ ᱨᱚᱲ ᱛᱟᱞᱟ ᱛᱮᱜᱮ ᱢᱤᱫᱴᱮᱱ ᱥᱮᱨᱮᱧ ᱠᱟᱹᱡ ᱟᱸᱡᱚᱢ ᱥᱟᱱᱟ ᱠᱟᱱᱟ, ᱟᱹᱵᱤᱱᱟᱜ ᱚᱱᱠᱟ ᱠᱟᱹᱴᱤᱡ ᱯᱷᱮᱢᱟᱥ ᱥᱮᱨᱮᱧ ᱠᱟᱹᱡ ᱢᱤᱫ ᱟᱠᱷᱲᱟ ᱠᱟᱹᱡ ᱥᱮᱨᱮᱧ ᱛᱟᱵᱚᱱ᱾ ᱟᱹᱞᱤᱧ ᱡᱟᱦᱟᱸ, ᱢᱟᱱᱮ, ᱡᱟᱦᱟᱸ ᱥᱮᱨᱮᱧ ᱛᱮᱞᱤᱧ ᱮᱛᱚᱦᱚᱵ ᱟᱠᱟᱫᱼᱟ, ᱡᱟᱦᱟᱸ ᱥᱮᱨᱮᱧ ᱯᱩᱭᱞᱩ ᱯᱟᱵᱽᱞᱤᱥ ᱟᱠᱟᱱ ᱛᱟᱹᱞᱤᱧᱟ, ᱚᱱᱟ ᱥᱮᱨᱮᱧ ᱜᱮ ᱱᱟᱥᱮ ᱞᱤᱧ ᱟᱸᱡᱚᱢ ᱟᱵᱤᱱᱟ᱾ ᱟᱨ ᱱᱚᱣᱟ ᱥᱮᱨᱮᱧ ᱫᱚ ᱟᱹᱞᱤᱧ ᱡᱚᱠᱷᱚᱱ 7 ᱨᱮᱞᱤᱧ ᱯᱟᱲᱦᱟᱜᱼᱟ, ᱩᱱ ᱥᱚᱢᱚᱭ ᱞᱤᱧ ᱚᱞ ᱞᱮᱫᱼᱟ᱾ ᱟᱨ ᱥᱮᱨᱮᱧ ᱫᱚᱞᱤᱧ ᱥᱮᱨᱮᱧ ᱟᱠᱟᱫᱼᱟ 2006 ᱥᱟᱞ ᱨᱮ᱾ ᱵᱟᱦᱟ ᱫᱟᱨᱮ ᱨᱚᱦᱚᱭ ᱞᱮᱫᱼᱟ ᱫᱩᱞᱟᱹᱲ ᱵᱟᱜᱟᱱ ᱨᱮ, ᱵᱟᱦᱟ ᱫᱟᱨᱮ ᱨᱚᱦᱚᱭ ᱞᱮᱫᱼᱟ ᱫᱩᱞᱟᱹᱲ ᱵᱟᱜᱟᱱ ᱨᱮ᱾ ᱟᱥᱟ ᱞᱮᱱᱟᱹᱧ ᱵᱟᱦᱟ ᱥᱟᱜᱮᱱᱚᱜᱼᱟ ᱦᱳ, ᱟᱥᱟ ᱞᱮᱱᱟᱹᱧ ᱵᱟᱦᱟ ᱥᱟᱜᱮᱱᱚᱜᱼᱟ, ᱟᱥᱟ ᱢᱚᱱᱮᱛᱮ ᱠᱟᱥᱟᱭᱮᱱᱟ, ᱟᱥᱟ ᱢᱚᱱᱮᱛᱮ ᱠᱟᱥᱟᱭᱮᱱᱟ᱾ ᱡᱚᱦᱟᱨ ᱜᱮ᱾ ᱟᱹᱰᱤ ᱪᱚᱨᱚᱠ, ᱟᱹᱰᱤ ᱪᱚᱨᱚᱠ, ᱢᱚᱱᱮ ᱡᱤᱣᱤ ᱠᱚ ᱡᱤᱭᱟᱹᱲ ᱨᱟᱲᱮᱡ ᱜᱚᱫ ᱮᱱᱟ᱾ ᱟᱫᱚ ᱜᱚᱢᱠᱮ, ᱱᱚᱜᱼᱚᱭ ᱱᱚᱣᱟ ᱟᱞᱮᱭᱟᱜ ᱱᱚᱣᱟ ᱪᱮᱱᱮᱞ ᱨᱮ ᱟᱹᱵᱤᱱ ᱱᱩᱱ ᱜᱷᱟᱹᱲᱤᱡ ᱫᱷᱚᱨᱮ ᱫᱟᱢᱟᱱ ᱴᱟᱭᱤᱢ ᱥᱮ ᱥᱚᱢᱚᱭ ᱵᱤᱱ ᱮᱢ ᱠᱮᱜᱼᱟ, ᱱᱚᱣᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱛᱚ ᱛᱮᱦᱮᱧ ᱫᱚ ᱛᱟᱦᱚᱞᱮ ᱱᱤᱱᱟᱹᱜ ᱫᱷᱟᱹᱵᱤᱡ ᱜᱮ᱾ ᱛᱚ ᱟᱨᱦᱚᱸ ᱡᱟᱦᱟᱸ ᱛᱤᱥ ᱱᱚᱝᱠᱟ ᱜᱮ ᱥᱚᱢᱚᱭ ᱠᱟᱛᱮ ᱦᱮᱡ ᱦᱩᱭᱩᱜᱼᱟ᱾ ᱮᱠᱫᱚᱢ᱾ ᱟᱨᱦᱚᱸ ᱱᱚᱝᱠᱟ ᱜᱮ ᱟᱹᱵᱤᱱ ᱥᱟᱞᱟᱜ ᱟᱨᱦᱚᱸ ᱟᱹᱰᱤ ᱜᱟᱱ ᱠᱩᱠᱞᱤ ᱠᱚ ᱛᱟᱦᱮᱱᱟ, ᱨᱚᱯᱚᱲ ᱠᱚ ᱛᱟᱦᱮᱱᱟ᱾ ᱢᱟ ᱛᱟᱦᱚᱞᱮ ᱜᱚᱢᱠᱮ, ᱛᱮᱦᱮᱧ ᱫᱚ ᱱᱚᱰᱮ ᱫᱷᱟᱹᱵᱤᱡ ᱜᱮ᱾ ᱡᱚᱦᱟᱨ᱾